ᱱᱚᱨᱛᱷ ᱵᱮᱝᱜᱚᱞ ᱰᱮᱵᱷᱞᱚᱯᱢᱮᱱᱴ, ᱣᱟᱴᱟᱨᱣᱮᱡᱽ ᱟᱨ ᱤᱨᱤᱜᱮᱥᱚᱱ ᱰᱤᱯᱟᱨᱴᱢᱮᱱᱴ ᱨᱤᱱᱤᱡ ᱢᱚᱱᱛᱨᱤ ᱥᱟᱵᱤᱱᱟ ᱭᱟᱥᱢᱤᱱ 13 ᱜᱚᱴᱟᱝ ᱰᱟᱦᱟᱨ, ᱚᱱᱟ ᱥᱟᱶᱛᱮ ᱢᱤᱫᱴᱟᱝ ᱜᱟᱰᱣᱟᱞ ᱨᱮᱱᱟᱜ ᱵᱩᱱᱤᱭᱟᱹᱫᱤ ᱫᱷᱤᱨᱤ ᱛᱷᱟᱯᱚᱱ ᱟᱠᱟᱫᱼᱟᱭ᱾ ᱢᱟᱞᱫᱟ ᱨᱮᱱᱟᱜ ᱵᱮᱟᱥᱱᱚᱜᱚᱨ ᱨᱮᱱᱟᱜ ᱥᱟᱦᱵᱟᱡᱽᱯᱩᱨ ᱨᱮᱭᱟᱜ ᱢᱤᱫᱴᱟᱝ ᱟᱠᱷᱲᱟ ᱠᱷᱚᱱ ᱱᱚᱣᱟ ᱠᱟᱹᱢᱤ ᱦᱚᱨᱟ ᱟᱡ ᱮ ᱠᱚᱨᱟᱣ ᱞᱮᱫ ᱛᱟᱦᱮᱸᱫ᱾ ᱟᱨ ᱚᱱᱟ ᱥᱟᱶ ᱥᱟᱶᱛᱮ 13 ᱜᱚᱴᱟᱝ ᱰᱟᱦᱟᱨ ᱟᱨ ᱢᱤᱫᱴᱟᱝ ᱜᱟᱰᱣᱟᱞ ᱵᱮᱱᱟᱣ ᱞᱟᱹᱜᱤᱫ ᱛᱮ ᱡᱟᱦᱟᱸ ᱠᱟᱹᱣᱰᱤ ᱠᱷᱚᱨᱚᱪ ᱦᱩᱭᱩᱜᱼᱟ, ᱚᱱᱟ ᱠᱟᱛᱷᱟ ᱦᱚᱸ ᱩᱪᱷᱟᱹᱱ ᱥᱚᱫᱚᱨ ᱞᱮᱫ ᱛᱟᱦᱮᱸᱫ᱾ ᱱᱚᱣᱟ ᱡᱟᱦᱟᱸ ᱜᱟᱰᱣᱟᱞ ᱥᱟᱶᱛᱮ ᱰᱟᱦᱟᱨ ᱵᱮᱱᱟᱣ ᱦᱩᱭᱩᱜᱼᱟ, ᱚᱱᱟᱨᱮ 4 ᱠᱳᱴᱤ ᱴᱟᱠᱟ ᱨᱮᱱᱟᱜ ᱠᱷᱚᱨᱚᱪ ᱦᱩᱭᱩᱜᱼᱟ, ᱱᱚᱣᱟ ᱠᱟᱛᱷᱟ ᱞᱟᱹᱭ ᱥᱚᱫᱚᱨ ᱟᱠᱟᱱ ᱛᱟᱦᱮᱸᱫ, ᱱᱚᱣᱟ ᱠᱟᱛᱷᱟ ᱦᱚᱸ ᱩᱪᱷᱟᱹᱱ ᱟᱠᱟᱱ ᱛᱟᱦᱮᱸᱫ᱾ ᱛᱮᱦᱮᱧ ᱡᱟᱦᱟᱸ ᱱᱚᱨᱛᱷ ᱵᱮᱝᱜᱚᱞ ᱰᱮᱵᱷᱞᱚᱯᱢᱮᱱᱴ, ᱣᱟᱴᱟᱨᱣᱮᱡᱽ ᱟᱨ ᱤᱨᱤᱜᱮᱥᱚᱱ ᱰᱤᱯᱟᱨᱴᱢᱮᱱᱴ ᱨᱤᱱᱤᱡ ᱢᱚᱱᱛᱨᱤ ᱢᱮᱱᱟᱜ ᱟᱠᱟᱫᱮᱭᱟ ᱥᱟᱵᱤᱱᱟ ᱭᱟᱥᱢᱤᱱ ᱯᱟᱦᱴᱟ ᱥᱮᱱ ᱠᱷᱚᱱ ᱱᱚᱣᱟ ᱠᱟᱹᱢᱤ ᱦᱚᱨᱟ ᱦᱩᱭ ᱞᱮᱱ ᱛᱟᱦᱮᱸᱫ᱾ ᱠᱟᱹᱢᱤ ᱦᱚᱨᱟ ᱨᱮ ᱥᱮᱴᱮᱨ ᱠᱟᱛᱮ ᱟᱡ ᱯᱟᱦᱴᱟ ᱥᱮᱱ ᱠᱷᱚᱱ ᱱᱚᱣᱟ ᱥᱟᱱᱟᱢᱟᱜ ᱡᱟᱦᱟᱸ ᱯᱚᱨᱛᱚᱱ ᱢᱮᱱᱟᱜ ᱟᱠᱟᱫᱼᱟ, ᱚᱱᱟ ᱠᱚ ᱞᱟᱹᱜᱤᱫ ᱟᱡ ᱵᱩᱱᱤᱭᱟᱹᱫᱤ ᱩᱰᱷᱟᱹᱣ ᱥᱟᱹᱜᱩᱱ ᱞᱮᱫ ᱛᱟᱦᱮᱱᱮ᱾ ᱟᱨ ᱱᱚᱣᱟ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱚᱱᱟ ᱫᱚ ᱦᱩᱭ ᱞᱮᱱ ᱛᱟᱦᱮᱸᱫ ᱢᱟᱞᱫᱟ ᱨᱮᱱᱟᱜ ᱵᱮᱟᱥᱵᱟᱱᱚᱜᱚᱨ᱾ আজকে আমাদের উত্তরবঙ্গ উন্নয়ন দপ্তর থেকে মোথাবাড়ি বৈষ্ণবনগর বিধানসভার অন্তর্গত, যেটা যিনি আমাদের অনারেবল এমএলএ রয়েছেন চন্দনাদি, উনার এরিয়াতে 14টি কাজের আমরা শুভ সূচনা করলাম। আমাদের মাঝে উপস্থিত ছিলেন আমাদের সভাধিপতি ডিএম সাহেব, আমাদের অ্যাডিশনাল এসপি, সবাই রয়েছেন। আমরা অনারেবল চিফ মিনিস্টারের অনুপ্রেরণায় এই 14টি কাজের আমরা শুভ সূচনা করতে পেরেছি। আমরা ধন্যবাদ জানাই আমাদের দিদিকে। উনার আশীর্বাদ আমরা সবসময় পেতে চাই। উনার আশীর্বাদ নিয়ে মালদা জেলাকে আমরা এগিয়ে নিয়ে যেতে চাই এবং আমরা জনসাধারণের পাশে থেকে জনসাধারণের যেগুলো সমস্যা রয়েছে, সেই সমস্যার সমাধান আমরা করতে চাই।